ᱦᱟᱭ ᱨᱮ, ᱤᱧ ᱢᱟᱧ ᱪᱟᱵᱟ ᱩᱛᱟᱹᱨᱮᱱ ᱫᱚ᱾ ᱨᱟᱜ ᱦᱚᱸ ᱵᱟᱭ ᱜᱟᱱᱚᱜ ᱠᱟᱱᱟ᱾ ᱤᱧ ᱢᱟᱧ ᱪᱟᱵᱟ ᱩᱛᱟᱹᱨᱮᱱᱟ, ᱵᱮᱠᱟᱨ ᱩᱛᱟᱹᱨᱮᱱᱟᱹᱧ᱾ ᱡᱟᱶᱟᱭ ᱠᱟᱛᱮ ᱟᱹᱰᱤ ᱫᱩᱠ ᱤᱧ ᱵᱩᱡᱷᱟᱹᱣᱮᱫᱼᱟ ᱱᱤᱛᱚᱜ᱾ ᱟᱭᱳ ᱵᱟᱵᱟ ᱚᱲᱟᱜ ᱨᱮ ᱟᱹᱰᱤ ᱵᱮᱥ ᱤᱧ ᱛᱟᱦᱮᱸ ᱠᱟᱱᱟ, ᱟᱹᱰᱤ ᱥᱩᱠ ᱨᱮ᱾ ᱢᱮᱱᱠᱷᱟᱱ ᱤᱧ ᱱᱚᱰᱮ ᱦᱮᱡ ᱠᱟᱛᱮ ᱟᱹᱰᱤ ᱵᱮᱠᱟᱨ ᱮᱱᱟᱹᱧ᱾ ᱪᱮᱫ ᱚᱠᱚᱭᱤᱧ ᱞᱟᱹᱭᱟ ᱤᱧᱟᱹᱜ ᱫᱩᱠ ᱢᱟᱥᱮ? ᱮ ᱜᱚ, ᱪᱮᱫᱟᱜ ᱚᱱᱠᱟ ᱫᱚ ᱤᱨᱪᱤᱭᱟᱜ ᱞᱮᱠᱟ ᱫᱚᱢ ᱫᱟᱜᱮᱜᱼᱟ ᱢᱟᱥᱮ? ᱜᱚᱴᱟᱢ ᱚᱵᱫᱩᱥᱤᱭᱟᱹ ᱪᱟᱵᱟ ᱠᱤᱫᱤᱧᱟ᱾ ᱟᱨᱦᱚᱸ ᱢᱤᱫ ᱫᱷᱟᱣ ᱩᱢ ᱦᱩᱭᱟᱹᱧᱟ᱾ ᱪᱮᱫ ᱤᱧ ᱞᱟᱹᱭᱟ, ᱨᱟᱜ ᱠᱮᱜᱼᱟᱢ, ᱨᱟᱜ ᱠᱮᱜᱼᱟᱢ, ᱴᱷᱤᱠ ᱜᱮᱭᱟ, ᱢᱮᱱᱠᱷᱟᱱ ᱚᱱᱠᱟᱢ ᱨᱟᱜᱟ? ᱪᱮᱫ ᱫᱩᱠ ᱛᱮ ᱚᱱᱠᱟ ᱫᱚᱢ ᱨᱟᱜᱮᱜᱼᱟ? ᱟᱨ ᱤᱨᱪᱤᱭᱟᱜ ᱞᱮᱠᱟ ᱫᱚ ᱜᱚᱴᱟᱢ ᱫᱟᱜᱮᱜᱼᱟ ᱢᱟᱥᱮ, ᱜᱚᱴᱟ ᱢᱚᱫᱟ ᱪᱟᱵᱟ ᱠᱤᱫᱤᱧᱟ᱾ ᱪᱮᱫ ᱫᱟᱜ ᱱᱚᱣᱟ ᱫᱚ? ᱜᱟᱹᱭ ᱠᱚᱦᱚᱸ ᱰᱟᱹᱝᱨᱤ ᱠᱚᱦᱚᱸ ᱩᱱᱠᱩ ᱦᱚᱸ ᱱᱚᱝᱠᱟ ᱫᱚ ᱵᱟᱠᱚ ᱫᱟᱜᱟ᱾ ᱪᱮᱫ ᱦᱚᱸ ᱵᱟᱠᱚ ᱞᱟᱹᱭᱮᱫ ᱫᱚ᱾ ᱚᱠᱟ ᱯᱟᱞᱮ ᱫᱟᱜ ᱦᱩᱭ ᱠᱟᱛᱮ ᱤᱡ ᱡᱚᱝ ᱮ ᱩᱴᱷᱟᱹᱭᱮᱱᱟ᱾ ᱱᱮᱛᱟᱨᱮ ᱩᱴᱷᱟᱹᱭᱮᱱᱟᱭ ᱯᱟᱞᱮ᱾ ᱠᱟᱬᱟ ᱪᱚᱛᱚᱨ ᱫᱚ ᱞᱩᱛᱩᱨ ᱛᱟᱢ ᱵᱮᱥ ᱦᱟᱢᱮ ᱛᱮ ᱤᱧ ᱨᱟᱜᱮᱫ ᱛᱟᱦᱮᱱᱤᱧ ᱢᱮᱱᱛᱮᱢ ᱟᱸᱡᱚᱢᱮᱫ ᱛᱟᱦᱮᱱᱟ᱾ ᱟᱨ ᱪᱮᱫ ᱞᱮᱠᱟ ᱨᱮᱫᱚᱢ ᱧᱮᱞ ᱧᱟᱢ ᱜᱚᱫ ᱠᱮᱫᱟ ᱤᱧ ᱫᱟᱜᱮᱜᱼᱟ ᱢᱮᱱᱛᱮ? ᱦᱮᱸ? ᱟᱫᱚ ᱫᱟᱜ ᱯᱟᱹᱥᱤᱨ ᱟᱹᱫᱤᱧᱟ ᱥᱮ᱾ ᱫᱟᱜ ᱯᱟᱹᱥᱤᱨᱟᱢ ᱠᱟᱱᱟ, ᱚᱱᱟ ᱠᱷᱟᱹᱛᱤᱨ ᱤᱧ ᱵᱷᱟᱹᱵᱤ ᱠᱮᱜᱼᱟ ᱯᱟᱞᱮ ᱫᱟᱜ ᱠᱟᱱᱟ, ᱟᱢᱜᱮᱢ ᱫᱟᱜ ᱟᱹᱫᱤᱧᱟ, ᱚᱱᱠᱟᱧ ᱵᱩᱡᱷᱟᱹᱣ ᱠᱮᱫᱟ᱾ ᱢᱟᱲᱟᱝ ᱫᱚ ᱟᱹᱰᱤ ᱦᱤᱨᱳ ᱦᱮᱱᱰᱥᱚᱢ ᱥᱟᱡᱟᱣ ᱠᱟᱛᱮ ᱤᱧ ᱴᱷᱮᱱ ᱧᱟᱯᱟᱢ ᱢᱟᱢ ᱪᱟᱞᱟᱜᱼᱟ᱾ ᱟᱨ ᱱᱤᱛᱚᱜ ᱫᱚ ᱦᱤᱨᱳ ᱠᱷᱚᱱᱟᱜ ᱮᱢ ᱡᱤᱨᱳ ᱟᱠᱟᱱᱟ ᱵᱟ? ᱮ ᱜᱚ, ᱪᱮᱫ ᱞᱮᱠᱟᱧ ᱡᱤᱨᱳᱭᱮᱱᱟ? ᱤᱧ ᱫᱩᱧ ᱤᱱᱠᱟᱹᱱ ᱜᱮᱭᱟ ᱢᱟᱲᱟᱝ ᱠᱷᱚᱱ ᱦᱚᱸ, ᱱᱤᱛᱚᱜ ᱦᱚᱸᱧ ᱤᱱᱠᱟᱹᱱ ᱜᱮᱭᱟ᱾ ᱤᱱᱠᱟᱹᱱ ᱜᱮᱭᱟ? ᱦᱳᱭ, ᱪᱮᱫ ᱦᱚᱸ ᱵᱟᱹᱧ ᱡᱤᱨᱳ ᱟᱠᱟᱱᱟ, ᱤᱧ ᱫᱚ ᱦᱤᱨᱳ ᱨᱮᱜᱮ ᱢᱤᱱᱟᱹᱧᱟ᱾ ᱢᱟᱲᱟᱝ ᱦᱚᱸ ᱪᱚᱥᱢᱟᱧ ᱦᱚᱨᱚᱜᱮᱫ ᱛᱟᱦᱮᱸᱜᱼᱟ, ᱱᱤᱛᱚᱜ ᱦᱚᱸ ᱪᱚᱥᱢᱟᱧ ᱦᱚᱨᱚᱜᱮᱜᱼᱟ᱾ ᱟᱫᱚ ᱪᱤᱠᱟᱹᱛᱤᱧ ᱡᱤᱨᱳᱭᱮᱱᱟ ᱢᱟᱥᱮ? ᱪᱤᱠᱟᱹᱛᱮᱢ ᱡᱤᱨᱳᱭᱮᱱᱟ? ᱢᱟᱲᱟᱝ ᱢᱟ ᱟᱹᱰᱤ ᱫᱚ ᱪᱚᱥᱢᱟ ᱦᱚᱨᱚᱜ ᱠᱟᱛᱮ ᱧᱟᱯᱟᱢᱚᱜ ᱮᱢ ᱪᱟᱞᱟᱜᱼᱟ, ᱟᱨ ᱪᱚᱥᱢᱟ ᱛᱩᱫ ᱨᱮᱭᱟᱜ ᱢᱟ ᱱᱟ ᱜᱮ ᱵᱟᱢ ᱦᱟᱛᱟᱣ ᱛᱟᱦᱮᱱ ᱵᱟᱥᱮ? ᱟᱫᱚ ᱚᱠᱟ ᱡᱷᱟᱹᱞᱤ ᱨᱮᱧ ᱡᱷᱟᱹᱞᱤᱭᱮᱱᱟ ᱢᱟᱥᱮ? ᱱᱮᱛᱟᱨ ᱠᱚᱲᱟ ᱱᱚᱜᱼᱚ ᱱᱚᱝᱠᱟ ᱯᱩᱨᱟᱹ ᱪᱚᱥᱢᱟ ᱦᱚᱨᱚᱜ ᱠᱟᱛᱮ ᱠᱚ ᱫᱟᱬᱟᱱᱟ᱾ ᱟᱫᱚᱧ ᱠᱟᱬᱟ ᱜᱮᱭᱟ ᱢᱮᱱᱛᱮ ᱵᱟᱢ ᱵᱟᱲᱟᱭ ᱛᱟᱦᱮᱸᱜᱼᱟ ᱵᱟ? ᱪᱤᱠᱟᱹᱧ ᱵᱟᱲᱟᱭᱟ? ᱟᱢ ᱫᱚ ᱪᱚᱥᱢᱟ ᱫᱚ ᱤᱧ ᱥᱟᱢᱱᱟ ᱨᱮ ᱛᱩᱫ ᱞᱮᱜᱼᱟ ᱵᱟ? ᱳ ᱦᱳ, ᱦᱮᱸ? ᱱᱤᱛᱮᱢ ᱴᱷᱤᱠᱟᱹ ᱠᱮᱜᱼᱟ ᱠᱟᱬᱟ ᱜᱤᱭᱟᱹᱧ ᱵᱟ? ᱦᱳᱭ᱾ ᱦᱚᱸ, ᱴᱷᱤᱠᱟᱹ ᱠᱮᱫ ᱠᱷᱟᱱ ᱫᱚ ᱴᱷᱤᱠ ᱜᱮᱭᱟ, ᱟᱢ ᱴᱷᱮᱡ ᱜᱮ ᱱᱚᱣᱟ ᱠᱟᱛᱷᱟ ᱫᱚ ᱫᱚᱦᱚᱭ ᱢᱮ, ᱦᱳᱭ᱾ ᱚᱠᱚᱭ ᱦᱚᱸ ᱟᱞᱚᱢ ᱞᱟᱹᱭ ᱟᱠᱚᱣᱟ, ᱦᱮᱸ? ᱪᱤᱠᱟ ᱵᱟᱹᱧ ᱞᱟᱹᱭ ᱟᱠᱚᱣᱟ? ᱱᱤᱛᱚᱜ ᱟᱹᱛᱩ ᱟᱹᱛᱩᱧ ᱫᱟᱬᱟᱱᱟ, ᱴᱚᱞᱟ ᱴᱚᱞᱟᱧ ᱞᱟᱹᱭ ᱟᱠᱚᱣᱟ, ᱟᱢ ᱠᱟᱬᱟ ᱜᱮᱭᱟ ᱢᱮᱱᱛᱮ᱾ ᱟᱹᱛᱩ ᱴᱚᱞᱟ ᱜᱚᱴᱟᱢ ᱥᱮᱱᱚᱜᱼᱟ? ᱦᱩᱸ, ᱫᱟᱬᱟᱱᱟᱹᱧ᱾ ᱟᱢ ᱵᱚᱫᱱᱟᱢ ᱦᱚᱪᱚ ᱢᱮᱭᱟ᱾ ᱟᱸᱡᱚᱢ ᱢᱮ ᱜᱚ, ᱟᱸᱡᱚᱢ ᱢᱮ᱾ ᱤᱧ ᱢᱟᱧ ᱵᱚᱫᱱᱟᱢᱚᱜᱼᱟ, ᱤᱧ ᱢᱟ ᱠᱟᱬᱟ ᱦᱚᱲ, ᱤᱧ ᱢᱟ ᱚᱲᱟᱜ ᱨᱮᱜᱤᱧ ᱛᱟᱦᱮᱸ ᱠᱚᱜᱼᱟ᱾ ᱢᱮᱱᱠᱷᱟᱱ ᱡᱩᱫᱤ ᱟᱢᱮᱢ ᱵᱚᱫᱱᱟᱢᱚᱜᱼᱟ, ᱞᱟᱸᱫᱟ ᱟᱢᱟ ᱠᱚ, "ᱮ ᱱᱟ, ᱱᱩᱭ ᱫᱚ ᱠᱟᱬᱟ ᱴᱷᱮᱱᱮ ᱡᱟᱶᱟᱭ ᱟᱠᱟᱱᱟ᱾" ᱚᱱᱟ ᱠᱷᱟᱹᱛᱤᱨ ᱮ ᱜᱚᱞᱦᱟ ᱜᱚᱲᱚᱢ, ᱭᱟ, ᱚᱠᱚᱭ ᱠᱚᱭᱟ ᱯᱮ ᱵᱚᱫᱱᱟᱢᱚᱜ ᱠᱟᱱᱟ ᱭᱟ? ᱤᱧ ᱦᱚᱸ ᱠᱟᱹᱴᱤᱡ ᱵᱟᱲᱟᱭ ᱧᱚᱜ ᱦᱚᱪᱚᱧ ᱯᱮ ᱛᱟᱵᱚᱱ᱾ ᱭᱟ, ᱚᱠᱚᱭ, ᱚᱠᱚᱭ? ᱪᱚᱨᱯᱮ, ᱪᱚᱨᱯᱮ ᱜᱚᱲᱚᱢ ᱥᱮ ᱚᱠᱚᱭ? ᱦᱳᱭ, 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 ᱤᱧ ᱜᱮ ᱪᱚᱨᱯᱮ᱾ ᱪᱚᱨᱯᱮ, ᱪᱚᱨᱯᱮ ᱜᱚᱲᱚᱢ ᱵᱟ? ᱦᱳᱭ, ᱦᱳᱭ, ᱦᱳᱭ᱾ ᱪᱚᱨᱯᱮ ᱜᱚᱲᱚᱢ᱾ ᱤᱧ ᱫᱚ ᱚᱠᱟᱨᱮ ᱪᱚᱨᱯᱮᱢ ᱥᱟᱵ ᱟᱠᱟᱫᱤᱧᱟ? ᱪᱚᱨᱯᱮ ᱫᱚ ᱚᱠᱟ? ᱦᱟᱹᱱᱤ ᱭᱟ, ᱤᱧ ᱫᱚ ᱱᱚᱛᱮ ᱨᱮ ᱛᱟᱞᱟᱝ ᱢᱤᱱᱟᱹᱧᱟ᱾ ᱪᱚᱨᱯᱮ ᱫᱚ, ᱪᱚᱨᱯᱮ ᱜᱚᱲᱚᱢ᱾ ᱭᱟ, ᱚᱸᱰᱮ ᱫᱚ ᱵᱟᱝᱟ, ᱱᱟᱰᱮ, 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 ᱱᱟᱰᱮ᱾ ᱦᱳᱭ, ᱦᱳᱭ, ᱦᱳᱭ᱾ ᱪᱚᱨᱯᱮ ᱫᱚ᱾ ᱱᱟᱰᱮ, ᱱᱟᱰᱮ, ᱱᱟᱰᱮ᱾ ᱪᱚᱨᱯᱮ ᱜᱚᱲᱚᱢ᱾ ᱦᱳᱭ᱾ ᱫᱩᱲᱩᱵ, ᱫᱩᱲᱩᱵ, ᱫᱩᱲᱩᱵ᱾ ᱯᱟᱨᱠᱚᱢ ᱨᱮ ᱥᱮ ᱚᱠᱟᱨᱮᱢ ᱫᱩᱲᱩᱵ ᱮᱱᱟ? ᱭᱟ, ᱯᱟᱨᱠᱚᱢ, ᱟᱢ ᱱᱚᱰᱮ ᱢᱚᱛᱟ ᱫᱩᱲᱩᱵ ᱤᱧ ᱠᱟᱱ ᱫᱚ᱾ ᱱᱚᱰᱮ, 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 ᱱᱚᱣᱟ ᱱᱚᱰᱮ᱾ ᱯᱟᱨᱠᱚᱢ ᱠᱟᱱᱟ ᱛᱚ? ᱦᱚᱸ, ᱦᱚᱸ᱾ ᱟᱢ ᱦᱚᱸ ᱛᱟᱞᱟᱝ ᱢᱟ ᱫᱩᱲᱩᱵ ᱢᱮ, ᱫᱩᱲᱩᱵ, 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 ᱫᱩᱲᱩᱵ᱾ ᱭᱟ, ᱚᱸᱰᱮ ᱫᱮᱭᱟ ᱵᱟᱝ ᱦᱩᱭᱩᱜᱼᱟ᱾ ᱯᱟᱨᱠᱚᱢ ᱫᱚ᱾ ᱭᱟ, ᱯᱟᱨᱠᱚᱢ, ᱱᱟᱛᱮ ᱨᱮ, ᱱᱟᱛᱮ ᱨᱮ, ᱱᱟᱛᱮ ᱨᱮ᱾ ᱱᱚᱜᱼᱚᱭ, ᱱᱚᱜᱼᱚᱭ, ᱱᱚᱜᱼᱚᱭ᱾ ᱦᱳᱭ, ᱦᱳᱭ, ᱦᱳᱭ᱾ ᱪᱚᱨᱯᱮ ᱜᱚᱲᱚᱢ᱾ ᱪᱚᱨᱯᱮ ᱜᱚᱲᱚᱢ᱾ ᱱᱩᱭ ᱪᱚᱨᱯᱮ ᱫᱚ ᱵᱟᱹᱪᱤᱞᱤᱭᱟᱭᱟ? ᱱᱩᱭ ᱵᱟ, ᱱᱩᱭ᱾ ᱦᱮᱸ? ᱱᱩᱭ ᱫᱚ ᱜᱚᱲᱚᱢ, ᱱᱩᱭ ᱫᱚ ᱜᱚᱲᱚᱢ ᱥᱟᱹᱜᱟᱹᱭ᱾ ᱤᱧ ᱫᱚ ᱜᱚᱲᱚᱢ, ᱜᱚᱲᱚᱢ᱾ ᱜᱚᱲᱚᱢ ᱵᱟ᱾ ᱜᱚᱲᱚᱢ, ᱦᱳᱭ, ᱜᱚᱲᱚᱢ ᱥᱟᱹᱜᱟᱹᱭ ᱱᱩᱭ ᱫᱚ᱾ ᱭᱟ, ᱟᱸᱡᱚᱢ ᱠᱮᱜ ᱟᱹᱧ ᱛᱚ ᱵᱟᱹᱦᱩᱢ ᱟᱹᱜᱩ ᱟᱠᱟᱫᱮᱭᱟ, ᱵᱩᱡᱷᱟᱹᱣ᱾ ᱦᱳᱭ᱾ ᱧᱮᱧᱮᱞ ᱛᱟᱞᱟᱝ ᱤᱧ ᱦᱮᱡ ᱮᱱᱟ, ᱵᱩᱡᱷᱟᱹᱣ ᱥᱮ? ᱧᱮᱧᱮᱞ ᱵᱟ, ᱧᱮᱧᱮᱞ᱾ ᱧᱮᱧᱮᱞ ᱤᱧ ᱦᱮᱡ ᱮᱱ ᱛᱟᱞᱟᱝᱟ᱾ ᱱᱩᱭ ᱠᱚᱭᱚᱜ, ᱱᱩᱭ ᱠᱚᱭᱚᱜ᱾ ᱭᱟ, ᱠᱚᱭᱚᱜ᱾ ᱚᱱᱛᱮ ᱫᱚ ᱟᱨᱦᱚᱸ ᱚᱠᱚᱭ? ᱛᱚᱵᱮ ᱱᱚᱛᱮ ᱨᱮ᱾ ᱭᱟ, ᱱᱩᱭ, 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 ᱱᱩᱭ᱾ ᱚ, ᱱᱚᱛᱮ ᱛᱤᱸᱜᱩ ᱟᱠᱟᱱᱟ᱾ ᱱᱩᱭ, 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 ᱱᱩᱭ᱾ ᱦᱳᱭ, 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 ᱱᱩᱭ, ᱱᱩᱭ᱾ ᱱᱩᱭ ᱥᱮ? ᱱᱩᱭ, ᱱᱩᱭ᱾ ᱠᱚᱭᱚᱜ ᱢᱮ, ᱠᱚᱭᱚᱜ ᱢᱮ᱾ ᱦᱳᱭ, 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 ᱧᱮᱞ ᱠᱮᱫᱮ ᱛᱟᱞᱟᱝ, ᱧᱮᱞ ᱠᱮᱫᱮ, ᱧᱮᱞ ᱠᱮᱫᱮ᱾ ᱵᱮᱥ ᱠᱩᱥᱤᱭᱟᱭ ᱠᱟᱱᱟ᱾ ᱦᱮᱸ, ᱦᱮᱸ, ᱠᱩᱥᱤᱭᱟᱭ ᱠᱟᱱ ᱛᱟᱞᱟᱝ, ᱠᱩᱥᱤᱭᱟᱭ ᱠᱟᱱᱟᱢ ᱛᱚ? ᱴᱷᱤᱠ᱾ ᱦᱳᱭ ᱛᱟᱞᱟᱝ, ᱦᱳᱭ᱾ ᱴᱷᱤᱠ ᱜᱮᱭᱟ᱾ ᱟᱪᱪᱷᱟ, ᱪᱚᱨᱯᱮ ᱜᱚᱲᱚᱢ᱾ ᱦᱮᱸ ᱛᱟᱞᱟᱝ᱾ ᱠᱟᱛᱷᱟ ᱠᱟᱹᱴᱤᱡ ᱠᱷᱟᱨᱟᱯ ᱧᱚᱜ ᱟᱠᱟᱱᱟ᱾ ᱠᱟᱛᱷᱟ ᱠᱷᱟᱨᱟᱯ ᱟᱠᱟᱱᱟ? ᱠᱟᱛᱷᱟ ᱠᱷᱟᱨᱟᱯ ᱟᱠᱟᱱᱟ ᱢᱟᱱᱮ? ᱦᱳᱭ᱾ ᱮᱢ ᱵᱟᱲᱟᱭ ᱜᱮᱭᱟ ᱟᱢ ᱢᱟ, ᱱᱚᱜᱼᱚᱭ ᱡᱟᱹᱥᱛᱤ ᱵᱟᱝᱟ ᱵᱟᱨᱥᱤᱧ ᱜᱟᱱ ᱞᱤᱧ ᱦᱩᱭ ᱟᱠᱟᱱᱟ᱾ ᱦᱳᱭ, ᱦᱳᱭ, ᱦᱳᱭ᱾ ᱦᱮᱸ? ᱟᱫᱚ ᱵᱟᱝ ᱛᱟᱦᱮᱸ ᱥᱟᱱᱟᱭᱮ ᱠᱟᱱᱟ᱾ ᱵᱟᱝ ᱛᱟᱦᱮᱸ ᱥᱟᱱᱟᱭᱮ ᱠᱟᱱᱟ? ᱚᱲᱟᱜ ᱧᱤᱨ ᱥᱟᱱᱟᱭᱮ ᱠᱟᱱᱟ? ᱧᱤᱨ ᱥᱟᱱᱟᱭᱮ ᱠᱟᱱᱟ, ᱞᱟᱹᱭᱮᱫᱼᱟᱭ, ᱟᱢ ᱠᱟᱬᱟ ᱪᱚᱛᱚᱱ ᱫᱚ ᱵᱟᱢ ᱞᱟᱹᱭᱟᱫᱤᱧᱟ ᱢᱟᱲᱟᱝ ᱨᱮ, ᱤᱧ ᱫᱚ ᱵᱟᱹᱧ ᱛᱟᱦᱮᱱᱟ ᱟᱢ ᱴᱷᱮᱡ ᱫᱚ᱾ ᱦᱚᱸ ᱥᱮ? ᱭᱟ, ᱵᱟᱝ ᱛᱟᱦᱮᱱᱟ᱾ ᱱᱚᱜᱼᱚᱭ ᱵᱟᱨᱥᱤᱧ ᱫᱤᱱ ᱥᱟᱨᱟ ᱠᱷᱟᱹᱯᱟᱹᱨᱤ ᱨᱮᱜᱮ ᱦᱮᱱᱟᱜ ᱞᱤᱧᱟ᱾ ᱦᱚᱸ ᱥᱮ? ᱭᱟ, ᱱᱚᱣᱟ ᱨᱮᱱᱟᱜ ᱫᱚ ᱡᱟᱦᱟᱱᱟᱜ ᱜᱮ ᱢᱤᱫᱴᱟᱝ ᱩᱯᱟᱭ ᱵᱚ ᱩᱰᱩᱠᱟ᱾ ᱤᱧ ᱱᱚᱰᱮ ᱠᱷᱚᱱ ᱦᱚᱸ ᱵᱟᱹᱧ ᱧᱤᱨᱟ ᱥᱮ ᱟᱢ ᱦᱚᱸ ᱵᱟᱹᱧ ᱵᱟᱹᱜᱤᱭᱟᱢᱟ᱾ ᱦᱮᱸ᱾ ᱦᱮᱞᱮ ᱢᱤᱫᱴᱤᱡ ᱠᱚᱱᱰᱤᱥᱚᱱ᱾ ᱠᱚᱱᱰᱤᱥᱚᱱ? ᱦᱮᱸ᱾ ᱚᱠᱟ ᱞᱮᱠᱟᱱ ᱠᱚᱱᱰᱤᱥᱚᱱ ᱢᱟᱥᱮ? ᱠᱚᱱᱰᱤᱥᱚᱱ ᱫᱚ ᱦᱩᱭᱩᱜ ᱠᱟᱱᱟ, ᱥᱤᱧ ᱵᱮᱲᱟ ᱟᱢ ᱦᱚᱨᱦᱚᱭ ᱢᱮ, ᱧᱤᱫᱟᱹ ᱵᱮᱲᱟ ᱱᱩᱭ ᱪᱚᱨᱛᱮ ᱜᱚᱲᱚᱢᱮ᱾ ᱱᱚᱣᱟ ᱫᱚ ᱚᱠᱟ ᱞᱮᱠᱟᱱ ᱠᱚᱱᱰᱤᱥᱚᱱ? ᱥᱤᱧ ᱵᱮᱲᱟ ᱤᱧᱤᱧ ᱦᱚᱨᱦᱚ ᱢᱮᱭᱟ, ᱚᱱᱟ ᱢᱟᱧ ᱦᱚᱨᱦᱚᱭᱮᱫ ᱢᱮ ᱜᱮᱭᱟ᱾ ᱧᱤᱫᱟᱹ ᱵᱮᱲᱟ ᱦᱚᱸ ᱱᱮᱛᱟᱨ ᱢᱟ ᱤᱧ ᱜᱤᱧ ᱦᱚᱨᱦᱚᱭᱮᱫ ᱢᱮ ᱛᱟᱦᱮᱸᱫ, ᱢᱮᱱᱠᱷᱟᱱ ᱛᱮᱦᱮᱧ ᱠᱷᱚᱱ ᱫᱚ ᱱᱩᱭ ᱪᱚᱨᱯᱮ ᱜᱚᱲᱚᱢᱮ ᱦᱚᱨᱦᱚ ᱢᱮᱭᱟ᱾ ᱦᱚᱸ, ᱦᱚᱨᱦᱚᱭ ᱢᱮ᱾ ᱠᱟᱹᱦᱩᱭ ᱡᱚᱢᱟ ᱵᱟᱲᱮ ᱟᱨ ᱠᱚᱜ ᱴᱷᱚᱱᱴᱟ ᱨᱮ ᱞᱚᱲᱮ᱾ ᱱᱚᱣᱟ ᱫᱚ ᱚᱠᱟ ᱞᱮᱠᱟ? ᱱᱚᱝᱠᱟᱱᱟᱜ ᱫᱚ ᱵᱟᱝ ᱜᱟᱱᱚᱜᱼᱟ, ᱵᱟᱹᱧ ᱨᱮᱵᱮᱱ ᱜᱮ᱾ ᱱᱚᱝᱠᱟᱱᱟᱜ ᱵᱟᱭ ᱜᱟᱱᱚᱜ ᱠᱷᱟᱱ ᱤᱧ ᱫᱚᱧ ᱩᱴᱷᱟᱹᱜ ᱠᱟᱱᱟ᱾ ᱦᱟᱯᱮ, ᱛᱚᱵᱮ ᱦᱟᱯᱮ, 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 ᱩᱱ ᱞᱚᱜᱚᱱ ᱫᱚ ᱟᱞᱚᱢ ᱥᱮᱱᱚᱜᱼᱟ᱾ ᱤᱧᱤᱧ ᱩᱭᱦᱟᱹᱨ ᱵᱟᱲᱟᱭᱮᱫᱼᱟ, ᱵᱟᱠᱷᱟᱡ ᱨᱮᱵᱮᱱ ᱦᱩᱭᱩᱜᱼᱟ, ᱟᱫᱚ ᱩᱯᱟᱹᱭ ᱜᱮ ᱵᱟᱹᱱᱩᱜᱼᱟ, ᱤᱧ ᱴᱷᱮᱡ ᱦᱚᱨ ᱜᱮ ᱵᱟᱹᱱᱩᱜᱼᱟ᱾ ᱮ ᱜᱚᱲᱚᱢ, ᱟᱭ᱾ ᱱᱚᱜᱼᱚᱭ ᱱᱚᱝᱠᱟ ᱠᱚᱱᱰᱤᱥᱚᱱ ᱠᱚᱢᱟ ᱠᱚ ᱤᱢᱟᱹᱧ ᱠᱟᱱᱟ, ᱵᱩᱡᱷᱟᱹᱣ᱾ ᱢᱤᱫᱴᱟᱝ ᱠᱟᱹᱢᱤ ᱛᱟᱞᱟᱝ ᱢᱮ, ᱧᱤᱫᱟᱹ ᱵᱮᱲᱟ ᱫᱚ ᱰᱤᱭᱩᱴᱤ ᱦᱤᱡᱩᱜ ᱢᱮ ᱱᱚᱰᱮ, ᱵᱟᱠᱷᱟᱡ ᱢᱟᱠᱚ ᱧᱤᱨ ᱵᱟᱹᱜᱤᱭᱟᱹᱧᱟ᱾ ᱥᱤᱧ ᱵᱮᱲᱟ ᱡᱟᱦᱟᱸ ᱫᱟᱠᱟ ᱦᱚᱸᱠᱚ ᱞᱩᱣᱟᱹᱧ ᱠᱟᱱᱟ, ᱚᱱᱟ ᱦᱚᱸ ᱟᱫᱚ ᱵᱟᱹᱧ ᱯᱟᱲᱟᱣᱟ᱾ ᱟᱨᱦᱚᱸ ᱚᱸᱵᱟᱜ ᱤᱠᱲᱟᱹᱢ ᱟᱛᱮ ᱤᱧ ᱪᱟᱞᱟᱜᱼᱟ ᱫᱟᱠᱟ ᱰᱮᱠᱪᱤ ᱴᱷᱮᱱ᱾ ᱵᱩᱡᱷᱟᱹᱣ ᱫᱟᱲᱮᱭᱟᱜ ᱠᱟᱱᱟᱢ? ᱴᱷᱤᱠᱟᱹ ᱫᱟᱲᱮᱭᱟᱜ ᱠᱟᱹᱱᱟᱹᱧ ᱟᱢᱟᱜ ᱫᱩᱠ ᱛᱟᱞᱟᱝ ᱜᱚᱲᱚᱢ᱾ ᱵᱩᱡᱷᱟᱹᱜ ᱢᱮᱭᱟ, ᱟᱞᱚᱢ ᱢᱟᱱᱟ᱾ ᱠᱟᱬᱟ ᱡᱚᱱᱚᱢ ᱨᱮ ᱵᱟᱝᱠᱷᱟᱱ ᱟᱨ ᱚᱠᱚᱭᱮ ᱠᱩᱥᱤᱭᱟᱢᱟ ᱢᱟᱥᱮ? ᱦᱳᱭ, ᱦᱳᱭ, ᱱᱩᱭ ᱱᱤᱝᱠᱟᱹᱱᱤᱡ ᱨᱮᱦᱚᱸᱭ ᱠᱩᱥᱤ ᱟᱠᱟᱫ ᱢᱮᱭᱟ ᱢᱮᱱᱟᱭᱟ᱾ ᱧᱤᱫᱟᱹ ᱰᱤᱭᱩᱴᱤ ᱤᱧ ᱟᱢᱟᱜ ᱠᱟᱛᱷᱟ ᱨᱮ ᱨᱮᱵᱮᱱ᱾ ᱢᱮᱱᱠᱷᱟᱱ I am ready, I am ready for your bodyguard. ᱛᱟᱦᱚᱞᱮ ᱫᱚ ᱟᱢ ᱫᱚ ᱛᱟᱞᱟᱝ ᱱᱚᱛᱮ ᱨᱮᱜᱮ ᱯᱤᱴᱤᱜ ᱢᱮ᱾ ᱦᱳᱭ᱾ ᱟᱹᱞᱤᱧ ᱫᱚ ᱛᱚᱵᱮ ᱵᱷᱤᱛᱤᱨ ᱥᱮᱱ ᱞᱤᱧ ᱵᱚᱞᱚᱱᱟ᱾ ᱱᱤᱛ ᱠᱷᱚᱡ ᱜᱮ ᱟᱹᱣᱨᱤ ᱧᱩᱛᱩᱜ ᱫᱚ᱾ ᱮᱭᱟ, ᱟᱹᱣᱨᱤ ᱧᱩᱛᱩᱜ ᱠᱷᱚᱱ ᱜᱮ᱾ ᱧᱩᱛ ᱤᱫᱤᱜᱼᱟ᱾ ᱚᱸᱰᱮ ᱡᱟᱭᱜᱟ ᱠᱚ ᱵᱟᱹᱞᱤᱧ ᱧᱟᱢ ᱞᱮᱠᱷᱟᱱ᱾ ᱧᱩᱛ ᱤᱫᱤᱜ ᱫᱚ ᱦᱟᱸᱜ ᱵᱟᱹᱭ ᱧᱩᱛ ᱤᱫᱤᱜᱼᱟ ᱱᱟᱦᱟᱜ᱾ ᱟᱹᱞᱤᱧ ᱡᱟᱭᱜᱟ ᱠᱚ ᱵᱟᱹᱞᱤᱧ ᱧᱟᱢ ᱞᱮᱠᱷᱟᱱ᱾ ᱢᱟ ᱛᱚᱵᱮ ᱢᱟ, ᱱᱚᱰᱮ ᱤᱧ ᱫᱩᱧ ᱜᱤᱛᱤᱡ ᱡᱤᱨᱟᱹᱣ ᱦᱟᱛᱟᱲᱚᱜ᱾ ᱟᱪᱪᱷᱟ, ᱢᱟ, ᱢᱟ, ᱟᱹᱞᱤᱧ ᱫᱚᱞᱤᱧ ᱵᱚᱞᱚᱱ ᱠᱟᱱᱟ, ᱦᱮᱸ? ᱦᱳᱭ, ᱦᱳᱭ᱾ ᱦᱳᱭ, ᱢᱟ, ᱦᱮᱸ? ᱦᱳᱭ᱾ ᱫᱮᱞᱟ, ᱫᱮᱞᱟ, ᱫᱮᱞᱟ᱾ ᱚᱠᱟ ᱡᱟᱞᱟ ᱨᱤᱧ ᱯᱟᱲᱟᱣᱮᱱᱟ, ᱮ ᱪᱚᱴ ᱪᱟᱸᱫᱚ᱾ ᱠᱟᱹᱦᱩᱭ ᱡᱚᱢᱟ ᱵᱟᱲᱮ, ᱠᱚᱜ ᱴᱷᱚᱱᱴᱟ ᱨᱮ ᱞᱚᱲᱮ᱾ ᱮ ᱜᱚᱲᱚᱢ, ᱜᱚᱲᱚᱢ ᱭᱟ᱾ ᱤᱭᱟ, ᱯᱟᱨᱠᱚᱢ ᱫᱚ ᱦᱟᱸᱜ ᱟᱞᱚᱵᱤᱱ ᱨᱟᱴ ᱨᱚᱴ ᱦᱚᱪᱚᱭᱟ᱾ ᱚᱠᱟ ᱡᱟᱞᱟ ᱨᱤᱧ ᱯᱟᱲᱟᱣᱮᱱᱟ᱾ ᱫᱷᱮᱛ ᱛᱮᱨᱤᱠᱟ᱾ ᱮ ᱜᱚᱞᱦᱟᱭ ᱜᱚᱲᱚᱢ, ᱜᱚᱲᱚᱢ, ᱪᱮᱫ ᱱᱚᱰᱮ ᱯᱟᱯᱟᱲ ᱡᱟᱝ ᱫᱚᱢ ᱜᱩᱲᱫᱟᱹᱣ ᱟᱠᱟᱱᱟ ᱵᱷᱟᱞᱟ? ᱚᱠᱚᱭ? ᱚᱠᱚᱭ? ᱚᱱᱛᱮ ᱫᱚ, ᱚᱱᱛᱮ ᱫᱚ ᱵᱟᱝ, ᱚᱱᱛᱮ ᱫᱚ ᱵᱟᱝ, ᱦᱟᱱᱮ ᱯᱟᱨᱠᱚᱢ ᱠᱚ ᱥᱟᱡᱟᱣ ᱠᱮᱜᱼᱟ᱾ ᱚᱠᱚᱭ ᱠᱟᱱᱟ ᱯᱮ? ᱚᱠᱚᱭ? ᱤᱧ ᱜᱮ᱾ ᱳᱦᱳ, ᱜᱚᱲᱚᱢ ᱵᱟᱹᱦᱩ ᱥᱮ? ᱦᱳᱭ, ᱦᱳᱭ, ᱫᱩᱲᱩᱵ᱾ ᱳᱦᱳ, ᱜᱚᱲᱚᱢ ᱵᱟᱹᱦᱩ᱾ ᱴᱷᱮᱸᱜᱟ ᱠᱚ᱾ ᱪᱮᱫ ᱪᱤᱠᱟᱹᱭᱮᱱ ᱛᱮ ᱜᱚᱲᱚᱢ ᱵᱟᱹᱦᱩ? ᱪᱮᱫ ᱪᱤᱠᱟᱹᱭᱮᱱᱟ ᱜᱚᱲᱚᱢ ᱵᱟᱹᱦᱩ? ᱟᱢ ᱢᱟ ᱪᱮᱛᱟᱧ ᱟᱸᱡᱚᱢ ᱞᱮᱜᱼᱟ, ᱱᱟᱣᱟ ᱰᱚᱡᱽ ᱴᱤᱠᱟᱹᱢ ᱦᱟᱛᱟᱣ ᱟᱠᱟᱫᱼᱟ᱾ ᱱᱟᱣᱟ ᱰᱚᱡᱽ ᱵᱟᱝ? ᱦᱮᱸ? ᱦᱳᱭ, ᱱᱟᱣᱟ ᱰᱚᱡᱽ ᱫᱚ ᱦᱟᱛᱟᱣ ᱦᱩᱭ ᱟᱠᱟᱱᱟ, ᱟᱫᱚ ᱥᱟᱶᱛᱤ ᱠᱟᱛᱮ ᱤᱧ ᱫᱚᱦᱚ ᱠᱟᱜᱼᱟ ᱚᱱᱟ ᱫᱚ᱾ ᱟᱫᱚ ᱱᱚᱰᱮ ᱫᱚ ᱪᱮᱫ ᱮᱢ ᱪᱤᱠᱟᱹᱭᱮᱫᱼᱟ? ᱟᱢ ᱢᱟ ᱚᱲᱟᱜ ᱵᱷᱤᱛᱤᱨ ᱵᱚᱞᱚ ᱠᱟᱛᱷᱟ ᱫᱚ᱾ ᱪᱮᱫᱟᱜ ᱵᱟᱦᱨᱮ ᱨᱤᱧ ᱥᱟᱸᱰᱟᱝ ᱟᱠᱟᱱᱟ ᱵᱟ? ᱦᱮᱸ? ᱱᱚᱣᱟ ᱥᱤᱸᱜᱟᱹᱲ ᱵᱮᱲᱟ ᱨᱮ᱾ ᱦᱮᱸ᱾ ᱟᱫᱚ ᱠᱟᱹᱴᱤᱡ ᱤᱧ ᱥᱟᱸᱰᱟᱝ ᱧᱚᱜ ᱮᱱᱟ, ᱠᱟᱹᱴᱤᱡ ᱵᱷᱤᱛᱤᱨ ᱨᱮ ᱠᱟᱹᱴᱤᱡ ᱚᱱᱟ ᱰᱚᱡᱽ ᱢᱤᱫᱴᱮᱱ ᱯᱩᱥᱤ ᱦᱚᱨᱦᱚ ᱠᱟᱜᱼᱟᱭ ᱥᱩᱠᱟᱹ ᱯᱚᱴᱚᱢ᱾ ᱯᱩᱥᱤ ᱦᱚᱨᱦᱚ ᱠᱟᱜᱼᱟᱭ ᱥᱩᱠᱟᱹ ᱯᱚᱴᱚᱢ? ᱦᱳᱭ᱾ ᱟᱪᱪᱷᱟ, ᱢᱟᱥᱮ ᱞᱟᱹᱭ ᱢᱮ᱾ ᱟᱨ ᱦᱮᱱᱟᱝ ᱨᱮ ᱜᱚᱲᱚᱢ ᱢᱮ ᱦᱮᱡ ᱟᱠᱟᱱ ᱫᱚ, ᱚᱠᱟᱭᱮᱱᱟᱭ? ᱨᱩᱣᱟᱹᱲ ᱮᱱᱟᱭ ᱥᱮ ᱢᱮᱱᱟᱭ ᱜᱮᱭᱟ ᱥᱮ ᱚᱠᱟᱭᱮᱱᱟᱭ? ᱵᱟᱹᱧ ᱴᱷᱤᱠᱟᱹ ᱫᱟᱲᱮᱭᱟᱜ ᱠᱟᱱᱟ ᱤᱧ ᱢᱟ᱾ ᱚ ᱦᱚᱸ, ᱪᱚᱨᱯᱮ ᱜᱚᱲᱚᱢ ᱵᱟ᱾ ᱦᱳᱭ, ᱦᱳᱭ᱾ ᱠᱟᱛᱷᱟ ᱫᱚ ᱦᱩᱭᱩᱜ ᱠᱟᱱᱟ, ᱜᱚᱲᱚᱢ ᱵᱟᱹᱦᱩ, ᱵᱩᱡᱷᱟᱹᱣ ᱥᱮ᱾ ᱦᱮᱸ᱾ ᱩᱱᱤ ᱫᱚ ᱪᱮᱫ ᱤᱧ ᱞᱟᱹᱭᱟ? ᱪᱮᱫ? ᱵᱟᱲᱮ ᱵᱤᱞᱤ ᱡᱚᱢᱮᱜᱼᱟᱭ᱾ ᱵᱟᱲᱮ ᱵᱤᱞᱤ ᱡᱚᱢᱮᱜᱼᱟᱭ? ᱦᱳᱭ, ᱦᱳᱭ᱾ ᱟᱨ ᱤᱧ ᱴᱷᱮᱱᱮ ᱞᱟᱴᱷᱟᱭᱮᱜᱼᱟᱭ ᱞᱚᱲᱮ ᱛᱮ, ᱵᱩᱡᱷᱟᱹᱣ ᱥᱮ᱾ ᱵᱷᱤᱛᱤᱨ ᱨᱮᱢᱟ ᱵᱷᱤᱛᱤᱨ ᱵᱚᱸᱜᱟ, ᱟᱨ ᱤᱧ ᱢᱟ ᱵᱟᱦᱨᱮ ᱨᱮ ᱥᱤᱢᱟᱹ ᱵᱚᱸᱜᱟᱧ ᱦᱚᱨᱦᱚ ᱠᱟᱫᱮᱭᱟ᱾ ᱩᱱᱤ ᱫᱚ ᱵᱷᱤᱛᱤᱨ ᱵᱚᱸᱜᱟᱭ ᱫᱮᱵᱟ ᱥᱮᱵᱟ ᱧᱚᱜᱮᱫ ᱠᱚᱣᱟ᱾ ᱟᱪᱪᱷᱟ, ᱵᱩᱡᱷᱟᱹᱣ ᱠᱮᱜ ᱟᱹᱧ, ᱵᱩᱡᱷᱟᱹᱣ ᱠᱮᱜ ᱟᱹᱧ ᱟᱢᱟᱜ ᱠᱟᱛᱷᱟ ᱫᱚ᱾ ᱫᱮᱥᱮ ᱛᱟᱢ ᱱᱚᱣᱟ ᱴᱷᱮᱸᱜᱟ ᱜᱮ᱾ ᱵᱩᱡᱷᱟᱹᱣ ᱧᱟᱢ᱾ ᱚᱲᱟᱜ ᱵᱷᱤᱛᱤᱨ ᱥᱮᱱ ᱤᱧ ᱵᱚᱞᱚ ᱞᱮᱱ ᱜᱮ᱾ ᱜᱚᱲᱚᱢ, ᱟᱸᱡᱚᱢ ᱢᱮ ᱜᱚᱲᱚᱢ᱾ ᱪᱮᱫ, ᱪᱮᱫ? ᱤᱧᱟᱹᱜ ᱠᱟᱛᱷᱟ ᱫᱚ ᱟᱞᱚᱵᱤᱱ ᱞᱟᱹᱭᱟᱭᱟ ᱜᱚ᱾ ᱵᱟᱝᱟ, ᱵᱟᱝᱟ, ᱵᱟᱹᱞᱤᱧ ᱞᱟᱹᱭᱟ᱾ ᱵᱩᱡᱷᱟᱹᱣ ᱥᱮ ᱜᱚᱲᱚᱢ? ᱦᱚᱸ, ᱦᱚᱸ᱾ ᱴᱷᱤᱠ᱾ ᱦᱚᱸ, ᱢᱟ᱾ Oh no! No, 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 no. ᱪᱮᱫ ᱵᱚᱥᱛᱟ ᱯᱮ ᱜᱤᱰᱤᱭᱟᱫᱤᱧᱟ ᱱᱚᱰᱮ? ᱪᱮᱫ ᱦᱩᱲᱩ ᱚᱠᱟ ᱞᱮᱠᱟᱢ ᱵᱷᱟᱹᱵᱤ ᱠᱟᱹᱫᱤᱧᱟ ᱤᱧ, ᱦᱮᱸ? ᱚᱠᱟ ᱞᱮᱠᱟᱢ ᱵᱷᱟᱹᱵᱤ ᱠᱟᱹᱫᱤᱧᱟ? ᱚᱲᱟᱜ ᱨᱮᱫᱚ ᱤᱧ ᱮᱠᱞᱟᱢ ᱵᱟᱹᱜᱤ ᱦᱚᱴᱚ ᱠᱟᱣᱫᱤᱧ ᱛᱮ ᱱᱚᱰᱮ ᱦᱚᱲᱟᱜ ᱥᱩᱠᱟᱹ ᱯᱚᱴᱚᱢᱮᱢ ᱦᱚᱨᱦᱚᱭᱮᱫᱼᱟ, ᱵᱟᱝ? ᱮ ᱜᱚᱲᱚᱢ ᱵᱟᱹᱦᱩ, ᱪᱮᱫ ᱠᱚ ᱪᱤᱠᱟᱹᱭᱮᱱᱟ? ᱪᱮᱫ ᱪᱤᱠᱟᱹᱭᱮᱱᱟ ᱟᱢ ᱫᱚ ᱵᱟᱢ ᱴᱷᱤᱠᱟᱹ ᱫᱟᱲᱮᱭᱟᱜᱼᱟ? ᱵᱟᱹᱧ ᱴᱷᱤᱠᱟᱹᱭᱮᱫᱼᱟ, ᱤᱧ ᱢᱟ ᱵᱚᱥᱛᱟ ᱠᱚᱯᱮ ᱜᱤᱰᱤᱭᱟᱹᱧ ᱠᱟᱱᱟ᱾ ᱦᱮᱸ ᱛᱮᱱᱟ, ᱱᱩᱭ ᱢᱟᱹᱜᱤ ᱨᱟᱭ ᱫᱚ ᱦᱮᱨᱮᱞ ᱵᱟᱝ ᱡᱩᱴᱟᱹᱣ ᱟᱭ ᱠᱟᱱᱟ, ᱱᱟᱣᱟ ᱦᱮᱨᱮᱞ ᱵᱟᱹᱜᱤ ᱠᱟᱛᱮ ᱦᱚᱲ ᱨᱤᱱ ᱦᱮᱨᱮᱞᱮᱢ ᱜᱚᱦᱚᱲᱟ ᱵᱟᱲᱟᱭᱮᱫ ᱠᱚᱣᱟ ᱵᱟ? ᱟᱢ ᱫᱚ ᱞᱟᱝ ᱮᱢᱟᱢ ᱠᱟᱱᱟ᱾ ᱟᱨᱦᱚᱸ ᱪᱮᱫ ᱵᱚᱥᱛᱟ ᱯᱮ ᱜᱤᱰᱤᱭᱟᱫᱤᱧᱟ? ᱵᱚᱥᱛᱟ ᱪᱮᱛᱟᱱ ᱵᱚᱥᱛᱟ ᱰᱚᱵᱚᱞ᱾ ᱫᱮᱞᱟ, ᱟᱢ ᱦᱤᱡᱩᱜ ᱢᱮ ᱚᱲᱟᱜ ᱨᱮ, ᱟᱢ ᱫᱚᱞᱟᱝ ᱵᱩᱡᱷᱟᱹᱣᱟᱢ ᱠᱟᱱᱟ ᱦᱟᱸᱜ᱾ ᱪᱮᱫ ᱵᱚᱥᱛᱟ ᱯᱮ ᱜᱤᱰᱤᱭᱟᱹᱧ ᱠᱟᱱᱟ ᱫᱤᱱ ᱥᱟᱨᱟ ᱢᱟᱥᱮ? ᱵᱚᱥᱛᱟ ᱱᱟᱹᱭ ᱨᱮ ᱟᱢᱟᱜ ᱰᱷᱤᱝᱠᱤ᱾ ᱚᱲᱟᱜ ᱨᱤᱧ ᱮᱠᱞᱟᱜ ᱠᱟᱱᱟ, ᱪᱚᱞᱚ ᱵᱷᱤᱛᱤᱨ ᱥᱮᱱ ᱫᱮᱞᱟ ᱦᱤᱡᱩᱜ ᱢᱮ᱾ No, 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 no.